ᱛᱮᱦᱮᱧ ᱟᱵᱚ ᱵᱚᱱ ᱟᱸᱡᱚᱢᱟ ᱦᱩᱞ ᱚᱠᱛᱮ ᱨᱮᱭᱟᱜ, ᱢᱮᱱᱫᱚ 1855 ᱥᱟᱞ ᱨᱮ ᱡᱟᱦᱟᱸ ᱥᱤᱫᱩ ᱠᱟᱹᱱᱦᱩ ᱦᱚᱦᱚᱛᱮ ᱡᱟᱦᱟᱸ ᱦᱩᱞ ᱦᱩᱭ ᱞᱮᱱ, ᱴᱷᱤᱠ ᱚᱱᱟ ᱚᱠᱛᱮ ᱨᱮ ᱟᱹᱰᱤ ᱟᱭᱢᱟ ᱡᱟᱭᱜᱟ ᱠᱚᱨᱮ ᱜᱮ ᱟᱵᱚᱨᱮᱱ ᱦᱚᱲ ᱠᱚ ᱡᱟᱜᱽᱣᱟᱨ ᱞᱮᱱᱟ ᱟᱨ ᱨᱚᱰᱚᱡ ᱠᱚᱪᱞᱚᱱ ᱠᱷᱚᱱ ᱵᱟᱧᱪᱟᱣ ᱞᱟᱹᱜᱤᱫ ᱛᱮ, ᱱᱟᱦᱟᱪᱟᱨ ᱠᱷᱚᱱ ᱵᱟᱧᱪᱟᱣ ᱞᱟᱹᱜᱤᱫ ᱛᱮ ᱵᱚᱲᱚ ᱞᱟᱴ ᱥᱟᱦᱮᱵᱽ ᱴᱷᱮᱱ ᱠᱚ ᱪᱟᱞᱟᱜ ᱠᱟᱱ ᱛᱟᱦᱮᱸ ᱠᱟᱱᱟ᱾ ᱟᱨ ᱴᱷᱤᱠ ᱚᱱᱠᱟᱱ ᱪᱟᱞᱟᱜ ᱠᱟᱱ ᱚᱠᱛᱮ ᱨᱮᱜᱮ ᱢᱤᱫᱴᱮᱡ ᱚᱥᱛᱷᱟᱭᱤ ᱥᱤᱵᱤᱨ ᱞᱮᱠᱟᱛᱮ ᱡᱟᱦᱟᱸ ᱫᱚ ᱥᱮᱸᱫᱽᱨᱟ ᱧᱟᱢ ᱟᱠᱟᱱᱟ, ᱡᱟᱦᱟᱸ ᱫᱚ ᱢᱤᱫ ᱞᱮᱠᱟᱛᱮ ᱟᱵᱚ ᱵᱚᱱ ᱢᱮᱛᱟᱣᱟᱜ ᱠᱟᱱᱟ, ᱚᱱᱟ ᱫᱚ ᱫᱟᱠᱟ ᱰᱩᱝᱨᱤ ᱦᱚᱸᱵᱚᱱ ᱢᱮᱛᱟᱣᱟᱜ ᱠᱟᱱᱟ᱾ ᱟᱨ ᱱᱚᱣᱟ ᱦᱚᱸ ᱵᱟᱰᱟᱭᱚᱜ ᱠᱟᱱᱟ, ᱚᱱᱟ ᱫᱚ ᱜᱚᱲ ᱢᱮᱱᱛᱮ ᱦᱚᱸ ᱵᱟᱰᱟᱭᱚᱜ ᱠᱟᱱᱟ᱾ ᱟᱨ ᱱᱤᱛ ᱦᱚᱸ ᱚᱱᱟ ᱫᱚ ᱜᱚᱲ ᱢᱮᱱᱫᱚ ᱟᱞᱤᱜᱚᱲ ᱧᱩᱛᱩᱢ ᱛᱮ ᱚᱱᱟ ᱯᱟᱥᱮ ᱨᱮᱜᱮ ᱢᱤᱫ ᱟᱛᱳ ᱢᱮᱱᱟᱜᱼᱟ᱾ ᱛᱚᱵᱮ ᱮᱸᱰᱮᱠᱷᱟᱱ ᱚᱸᱰᱮᱱᱟᱜ ᱱᱟᱜᱟᱢ ᱡᱟ ᱩᱰᱟᱹᱝ ᱧᱟᱢ ᱟᱠᱟᱱ, ᱚᱱᱟ ᱠᱟᱛᱷᱟ ᱜᱮ ᱟᱵᱚ ᱵᱚᱱ ᱟᱸᱡᱚᱢᱟ ᱟᱵᱚᱨᱮᱱ ᱠᱟᱞᱤᱯᱚᱫᱚ ᱢᱩᱨᱢᱩ ᱴᱷᱮᱱ ᱠᱷᱚᱱ᱾ ᱮᱸᱰᱮᱠᱷᱟᱱ ᱫᱮᱞᱟ ᱥᱚᱡᱷᱮ ᱵᱚᱱ ᱪᱟᱞᱟᱜᱼᱟ ᱠᱟᱞᱤᱯᱚᱫᱚ ᱢᱩᱨᱢᱩ ᱴᱷᱮᱱ ᱟᱨ ᱚᱸᱰᱮᱱᱟᱜ ᱪᱮᱫ ᱠᱟᱱᱟ ᱱᱟᱜᱟᱢ, ᱚᱱᱟ ᱵᱚᱱ ᱟᱸᱡᱚᱢᱟ᱾ ᱡᱚᱦᱟᱨ ᱜᱮ᱾ ᱡᱚᱦᱟᱨ ᱜᱮ᱾ ᱱᱚᱜᱼᱚᱭ ᱡᱮ ᱫᱟᱠᱟ ᱰᱩᱝᱨᱤ ᱥᱮ ᱡᱟᱦᱟᱸ ᱱᱟᱜᱟᱢ ᱱᱚᱰᱮ ᱦᱩᱞ ᱚᱠᱛᱮ ᱨᱮ, ᱢᱮᱱᱫᱚ 1855 ᱥᱟᱞ ᱨᱮ ᱡᱟᱦᱟᱸ ᱫᱚ ᱥᱤᱫᱩ ᱠᱟᱹᱱᱦᱩ ᱦᱩᱞ ᱠᱤᱱ ᱦᱚᱦᱚ ᱞᱮᱫ, ᱟᱨ ᱚᱱᱟ ᱦᱚᱦᱚ ᱨᱮᱭᱟᱜ ᱟᱹᱰᱤ ᱢᱟᱨᱟᱝ ᱛᱮ ᱠᱚ ᱦᱮᱸ ᱥᱟᱹᱨᱤ ᱞᱮᱫᱟ ᱟᱨ ᱱᱚᱣᱟ ᱨᱮᱠᱚ ᱥᱮᱞᱮᱫ ᱞᱮᱱᱟ᱾ ᱴᱷᱤᱠ ᱚᱱᱠᱟᱱ ᱱᱟᱜᱟᱢ ᱜᱮ ᱵᱟᱰᱟᱭᱚᱜ ᱠᱟᱱᱟ ᱡᱮ ᱱᱚᱰᱮ ᱨᱟᱡᱽᱱᱚᱜᱚᱨ ᱴᱚᱴᱷᱟ, ᱢᱮᱱᱫᱚ ᱟᱹᱞᱤᱜᱚᱲ ᱟᱨ ᱵᱚᱜᱽᱲᱟ ᱛᱟᱞᱟ ᱨᱮ ᱢᱤᱫ ᱡᱟᱭᱜᱟ ᱨᱮ ᱚᱱᱠᱟᱱ ᱢᱤᱫ ᱡᱟᱭᱜᱟ ᱢᱮᱱᱟᱜᱼᱟ ᱡᱟᱦᱟᱸ ᱫᱚ ᱦᱩᱞ ᱥᱚᱸᱜᱮ ᱡᱚᱯᱲᱟᱣ ᱢᱮᱱᱟᱜᱼᱟ᱾ ᱴᱷᱤᱠ ᱚᱱᱟ ᱡᱟᱭᱜᱟ ᱫᱚ ᱪᱮᱫ ᱠᱚ ᱢᱮᱛᱟᱣᱟᱜ ᱠᱟᱱᱟ? ᱚᱱᱟ ᱡᱟᱦᱟᱸ ᱚᱱᱟ ᱪᱚᱠ ᱟᱜᱚᱭᱟ ᱱᱚᱣᱟᱥᱟ ᱨᱮ, ᱚᱱᱟ ᱪᱚᱠ ᱟᱜᱚᱭᱟ ᱱᱚᱣᱟᱥᱟ ᱨᱮ ᱚᱱᱟ ᱩᱞ ᱵᱟᱜᱽᱣᱟᱱ ᱟᱨ ᱜᱟᱹᱰᱭᱟᱹ ᱦᱮᱱᱟᱜᱼᱟ᱾ ᱴᱷᱤᱠ ᱚᱸᱰᱮ ᱜᱮ ᱵᱷᱳᱭᱨᱚᱵ ᱦᱟᱱᱟ ᱱᱟᱠᱷᱟ ᱠᱷᱚᱡ, ᱡᱷᱟᱲᱠᱷᱚᱸᱰ ᱱᱟᱠᱷᱟ ᱠᱷᱚᱡ ᱵᱚᱞᱮ ᱟᱵᱚ ᱟᱹᱫᱤᱵᱟᱹᱥᱤ ᱦᱩᱞ ᱡᱟᱦᱟᱸᱭ ᱠᱚ ᱨᱮᱠᱚ ᱥᱮᱞᱮᱫ ᱠᱚ ᱛᱟᱦᱮᱸ ᱠᱟᱱ, ᱩᱱᱠᱩ ᱠᱚ ᱱᱚᱛᱮ ᱜᱮ ᱠᱚ ᱦᱮᱡ ᱠᱟᱛᱮᱫ ᱚᱸᱰᱮ ᱠᱚ ᱡᱤᱨᱟᱹᱣ ᱮᱱᱟ, ᱚᱱᱟ ᱩᱞ ᱵᱩᱴᱟᱹ ᱨᱮ᱾ ᱛᱚ ᱚᱱᱟ ᱩᱞ ᱵᱩᱴᱟᱹ ᱨᱮ ᱡᱤᱨᱟᱹᱣ ᱠᱟᱛᱮᱫ ᱚᱸᱰᱮ ᱩᱱᱠᱩ ᱠᱚ ᱫᱟᱠᱟ ᱠᱮᱫᱟ᱾ ᱚᱸᱰᱮ ᱠᱚ ᱫᱟᱠᱟ ᱠᱮᱫᱟ ᱟᱨ ᱚᱸᱰᱮ ᱠᱚ ᱡᱤᱨᱟᱹᱣ ᱠᱟᱱᱟ᱾ ᱫᱟᱠᱟ ᱩᱛᱩ ᱤᱥᱤᱱ ᱵᱟᱲᱟ ᱠᱟᱛᱮᱫ ᱱᱚᱰᱮ ᱫᱚᱠᱚ ᱤᱝᱨᱮᱡᱽ ᱠᱚ ᱵᱟᱲᱟᱭ ᱠᱮᱫᱟ ᱡᱮ ᱱᱚᱰᱮ ᱠᱚ ᱚᱱᱟ ᱦᱩᱞ ᱨᱮᱱ ᱱᱩᱠᱩ ᱪᱟᱸᱫᱽ ᱵᱷᱟᱭᱨᱚᱵ ᱛᱟᱠᱚ, ᱥᱤᱫᱩ ᱠᱟᱹᱱᱦᱩ ᱛᱟᱠᱚ ᱱᱚᱰᱮ ᱠᱚ ᱦᱮᱡ ᱟᱠᱟᱱᱟ᱾ ᱱᱚᱰᱮ ᱴᱚᱞᱟ ᱨᱮ ᱦᱩᱞ ᱠᱚ ᱮᱦᱚᱵ ᱞᱟᱹᱜᱤᱫ᱾ ᱟᱫᱚ ᱱᱚᱣᱟ ᱟᱵᱚ ᱦᱚᱲ ᱛᱮᱫᱚ ᱱᱟᱜᱟᱨ ᱠᱚ ᱢᱮᱛᱟᱜᱼᱟ, ᱡᱟᱦᱟᱸ ᱨᱟᱡᱽᱱᱚᱜᱚᱨ ᱠᱟᱱ, ᱚᱸᱰᱮᱱᱤᱡ ᱨᱟᱡᱟ ᱦᱚᱛᱮᱡ ᱛᱮ ᱚᱸᱰᱮ ᱩᱱᱠᱩ ᱤᱭᱟᱹ ᱠᱚ ᱵᱮᱱᱟᱣ ᱠᱮᱫᱟ, ᱵᱚᱞᱮ ᱜᱚᱲ ᱠᱚ ᱵᱮᱱᱟᱣ ᱠᱮᱫᱟ᱾ ᱚᱱᱟ ᱜᱚᱲ ᱛᱟᱞᱟᱨᱮ ᱩᱱᱠᱩ ᱫᱚᱠᱚ ᱛᱟᱦᱮᱸ, ᱩᱱᱠᱩ ᱫᱚᱠᱚ ᱛᱟᱦᱮᱸ, ᱵᱚᱞᱮ ᱠᱚ ᱚᱸᱰᱮ ᱠᱚ ᱫᱟᱠᱟ ᱩᱛᱩᱭᱮᱫᱟ, ᱚᱸᱰᱮ ᱠᱚ ᱡᱤᱨᱟᱹᱣ ᱠᱟᱱᱟ ᱩᱞ ᱵᱟᱜᱽᱣᱟᱱ ᱨᱮ᱾ ᱟᱫᱚ ᱚᱱᱟ ᱚᱸᱰᱮ ᱡᱟᱦᱟᱸ ᱜᱚᱲ ᱠᱟᱱ, ᱚᱱᱟ ᱜᱚᱲ ᱱᱤᱛ ᱦᱚᱸ ᱦᱮᱱᱟᱜ ᱜᱮᱭᱟ, ᱡᱟᱦᱟᱸ ᱫᱚ ᱯᱟᱥᱮᱡ ᱢᱟᱱᱮ 1 ᱠᱤᱞᱳᱢᱤᱴᱟᱨ ᱨᱟᱣᱩᱱᱰᱤᱝ ᱛᱮ ᱚᱱᱟ ᱜᱚᱲ ᱫᱚ ᱵᱮᱱᱟᱣ ᱢᱮᱱᱟᱜᱼᱟ᱾ ᱴᱷᱤᱠ ᱚᱱᱟ ᱜᱚᱲ ᱨᱮᱜᱮ ᱩᱱᱠᱩ ᱤᱝᱨᱮᱡᱽ ᱫᱚ ᱚᱱᱟ ᱛᱳᱯ ᱠᱚ ᱫᱚᱦᱚ ᱠᱮᱫᱟ᱾ ᱛᱳᱯ ᱠᱚ ᱢᱮᱛᱟᱜ ᱠᱟᱱ ᱛᱟᱦᱮᱸᱜᱼᱟ᱾ ᱡᱟᱦᱟᱸ ᱚᱱᱟ ᱫᱚ ᱥᱟᱱᱟᱢ ᱚᱱᱟ ᱜᱚᱲ ᱫᱚ ᱰᱷᱤᱯ ᱠᱟᱱᱟ, ᱱᱤᱛ ᱦᱚᱸ ᱚᱱᱟ ᱰᱷᱤᱯ ᱢᱮᱱᱟᱜᱼᱟ᱾ ᱚᱱᱟ ᱰᱷᱤᱯ ᱨᱮ ᱵᱚᱞᱮ ᱛᱳᱯ ᱠᱚ ᱫᱚᱦᱚ ᱠᱮᱫᱟ᱾ ᱟᱨ ᱮᱱᱛᱮ ᱠᱚ ᱩᱱᱠᱩ ᱠᱚ ᱚᱸᱰᱮ ᱛᱮᱭᱟᱨ ᱨᱮᱜᱮ ᱠᱚ ᱛᱟᱦᱮᱸᱭᱮᱱᱟ᱾ ᱟᱫᱚ ᱱᱚᱰᱮ ᱠᱚ ᱦᱮᱡ ᱮᱱᱟ ᱱᱩᱠᱩ ᱴᱷᱮᱡ᱾ ᱟᱫᱚ ᱱᱩᱠᱩ ᱥᱟᱞᱟᱜ ᱠᱚ ᱜᱟᱞᱢᱟᱨᱟᱣ ᱠᱟᱱᱟ ᱫᱩᱞᱟᱹᱲ ᱛᱮᱜᱮ᱾ ᱩᱱᱠᱩ ᱛᱩᱞᱩᱡ ᱡᱟᱦᱟᱱ ᱡᱷᱚᱜᱽᱲᱟ ᱡᱷᱟᱹᱴᱤ ᱫᱚ ᱵᱟᱠᱚ ᱞᱟᱜᱟᱣ ᱠᱟᱫᱟ᱾ ᱟᱫᱚ ᱠᱩᱞᱤᱭᱮᱫ ᱠᱚᱣᱟ ᱠᱚ, "ᱱᱚᱰᱮ ᱟᱯᱮ ᱫᱚ ᱪᱮᱫᱟᱜ ᱯᱮ ᱱᱚᱰᱮ ᱯᱮ ᱡᱟᱨᱣᱟ ᱟᱠᱟᱱᱟ? ᱩᱱᱟᱹᱜ ᱦᱚᱲ ᱪᱮᱫ ᱤᱭᱟᱹ ᱛᱮᱯᱮ ᱡᱟᱨᱣᱟ ᱟᱠᱟᱱᱟ?" ᱟᱫᱚ ᱠᱚ ᱞᱟᱹᱭᱟᱫ ᱠᱚᱣᱟ, "ᱟᱞᱮ ᱫᱚ ᱱᱚᱝᱠᱟ ᱚᱱᱠᱟ ᱵᱚᱞᱮ ᱱᱚᱰᱮ ᱤᱝᱨᱮᱡᱟᱜ ᱠᱚᱪᱞᱚᱱᱛᱤ ᱥᱮ ᱱᱩᱠᱩ ᱟᱨᱦᱚᱸ ᱨᱟᱡᱟ ᱢᱚᱦᱟᱡᱚᱱ ᱠᱚᱣᱟᱜ ᱠᱚᱪᱞᱚᱱᱛᱤ ᱞᱮᱠᱟᱛᱮ ᱢᱩᱥᱠᱤᱞ ᱨᱮ ᱯᱟᱲᱟᱣ ᱠᱟᱛᱮ ᱟᱞᱮ ᱱᱚᱣᱟ ᱫᱚ ᱦᱩᱞ ᱞᱮ ᱮᱦᱚᱵ ᱟᱠᱟᱫᱟ᱾ ᱟᱫᱚ ᱚᱱᱟ ᱤᱭᱟᱹᱛᱮ ᱱᱚᱰᱮ ᱞᱮ ᱦᱮᱡ ᱟᱠᱟᱱᱟ᱾ ᱟᱨ ᱱᱚᱜᱼᱚᱭ ᱞᱮ ᱫᱟᱠᱟ ᱞᱮ ᱤᱥᱤᱱ ᱟᱠᱟᱫᱟ, ᱡᱚᱢ ᱵᱟᱲᱟ ᱠᱟᱛᱮ ᱟᱫᱚ ᱟᱞᱮ ᱫᱚᱞᱮ ᱱᱚᱰᱮ ᱠᱷᱚᱡ ᱜᱮᱞᱮ ᱵᱚᱞᱮ ᱦᱩᱞ ᱞᱮ ᱞᱟᱜᱟᱣᱟ᱾ ᱦᱮᱸ᱾ ᱟᱫᱚ ᱚᱱᱟ ᱴᱷᱤᱠ ᱜᱮᱭᱟ, ᱛᱚᱵᱮ ᱦᱩᱞ ᱯᱮ ᱮᱱᱛᱮᱫ ᱯᱮ ᱮᱦᱚᱵ ᱠᱷᱟᱱ ᱫᱚ, ᱛᱚ ᱫᱟᱠᱟ ᱢᱟᱯᱮ ᱤᱥᱤᱱ ᱟᱠᱟᱫ, ᱮᱵᱟᱨᱮ ᱢᱟ ᱛᱚᱵᱮ ᱰᱟᱹᱵᱽᱨᱟᱹᱜ ᱥᱟᱯᱷᱟᱜ ᱯᱮ, ᱟᱫᱚ ᱫᱟᱠᱟ ᱯᱮ ᱡᱚᱢᱟ ᱟᱨ ᱯᱮ ᱪᱟᱞᱟᱜᱼᱟ ᱚᱠᱟ ᱥᱮᱫ ᱯᱮ ᱦᱩᱞ ᱨᱮ ᱥᱮᱞᱮᱫ ᱢᱮᱱᱟᱜ ᱯᱮ ᱠᱷᱟᱱ ᱫᱚ ᱚᱠᱟᱨᱮ ᱪᱮᱫ ᱯᱮ ᱪᱤᱠᱟᱹᱭᱟ, ᱪᱟᱞᱟᱜ ᱟᱯᱮ᱾ ᱟᱫᱚ ᱠᱚ ᱩᱱᱠᱩ ᱫᱚ ᱚᱸᱰᱮ ᱤᱭᱟᱹ ᱠᱚ, ᱢᱚᱴᱚᱨ ᱥᱤᱥᱴᱮᱢ, ᱫᱟᱜ ᱰᱟᱹᱵᱽᱨᱟᱹᱜ ᱨᱮᱭᱟᱜ ᱚᱱᱟ ᱪᱮᱫ ᱠᱚ ᱢᱮᱛᱟᱜ ᱠᱟᱱᱟ, ᱦᱟᱯᱮᱧ ᱦᱤᱲᱤᱧ ᱠᱮᱫᱟ, ᱚᱱᱟ ᱠᱚ ᱵᱮᱱᱟᱣ ᱠᱟᱛᱮ ᱠᱚ ᱫᱚᱦᱚ ᱟᱠᱟᱫᱟ᱾ ᱟᱫᱚ ᱢᱚᱴᱚᱨ ᱛᱮ ᱚᱸᱰᱮ ᱫᱟᱜ ᱠᱚ ᱤᱭᱟᱹ, ᱵᱚᱞᱮ ᱠᱚ ᱯᱟᱢᱯ ᱨᱟᱠᱟᱵ ᱮᱫᱟ, ᱪᱚᱴ ᱛᱮ ᱨᱟᱠᱟᱵ ᱠᱟᱱᱟ, ᱧᱩᱨᱩᱜ ᱠᱟᱱᱟ, ᱟᱨ ᱚᱸᱰᱮ ᱩᱱᱠᱩ ᱫᱚᱠᱚ ᱰᱟᱹᱵᱽᱨᱟᱹᱜ ᱠᱟᱱᱟ᱾ ᱚᱱᱟ ᱢᱚᱴᱚᱨ ᱛᱮ ᱫᱟᱜ ᱯᱷᱤᱴᱤᱝ ᱠᱟᱛᱮ ᱨᱟᱠᱟᱵ ᱠᱟᱛᱮ ᱚᱸᱰᱮ ᱠᱚ ᱰᱟᱹᱵᱽᱨᱟᱹᱜ ᱠᱟᱱᱟ᱾ ᱩᱱ ᱚᱠᱛᱮ ᱡᱚᱠᱷᱚᱱ ᱠᱚ ᱚᱸᱰᱮ ᱠᱚ ᱪᱟᱞᱟᱣ ᱪᱟᱵᱟᱭᱮᱱᱟ, ᱯᱨᱟᱭ ᱥᱟᱱᱟᱢ ᱩᱱᱠᱩ ᱦᱩᱞ ᱨᱮ ᱡᱟᱦᱟᱸᱭ ᱠᱚ ᱥᱮᱞᱮᱫ ᱠᱚ ᱛᱟᱦᱮᱸ ᱠᱟᱱᱟ, ᱦᱚᱲ, ᱟᱵᱚ ᱦᱚᱲ, ᱚᱸᱰᱮ ᱡᱚᱠᱷᱚᱱ ᱠᱚ ᱥᱟᱱᱟᱢ ᱠᱚ ᱪᱟᱞᱟᱣ ᱪᱟᱵᱟᱭᱮᱱᱟ ᱰᱟᱹᱵᱽᱨᱟᱹᱜ ᱞᱟᱹᱜᱤᱫ, ᱟᱫᱚ ᱩᱱ ᱡᱚᱠᱷᱮᱡ ᱩᱱᱠᱩ ᱫᱚ ᱦᱟᱱᱟ ᱟᱠᱚᱣᱟᱜ ᱥᱮᱱᱴᱟᱨ ᱠᱷᱚᱱ ᱚᱱᱟ ᱛᱳᱯ ᱠᱚ ᱟᱲᱟᱜ ᱠᱮᱫᱟ᱾ ᱛᱳᱯ ᱠᱚ ᱟᱲᱟᱜ ᱠᱮᱫ ᱠᱷᱟᱡ ᱫᱚ ᱜᱩᱞᱤ ᱵᱮᱲᱟ ᱥᱟᱱᱟᱢ ᱛᱳᱯ ᱠᱷᱚᱡ ᱜᱩᱞᱤ ᱦᱤᱡᱩᱜ ᱠᱟᱱᱟ᱾ ᱚᱸᱰᱮ ᱠᱚ ᱟᱭᱢᱟ ᱦᱚᱲ ᱠᱚ ᱜᱚᱡ ᱮᱱᱟ᱾ ᱛᱚ ᱠᱤᱪᱷᱩ ᱦᱚᱲ ᱚᱸᱰᱮ ᱠᱷᱚᱡ ᱠᱚ ᱫᱟᱹᱲ ᱠᱮᱫᱟ᱾ ᱫᱟᱹᱲ ᱠᱟᱛᱮ ᱟᱠᱚᱣᱟᱜ ᱥᱟᱯᱟᱵ ᱠᱚ ᱦᱟᱞᱟᱝ ᱠᱮᱫᱟ᱾ ᱚᱱᱟ ᱥᱟᱯᱟᱵ ᱦᱟᱞᱟᱝ ᱠᱟᱛᱮ ᱩᱱᱠᱩ ᱦᱚᱸ ᱟᱜᱼᱥᱟᱨ ᱠᱚ ᱟᱲᱟᱜ ᱠᱮᱫᱟ᱾ ᱟᱫᱚ ᱚᱱᱟ ᱟᱜᱼᱥᱟᱨ ᱚᱱᱛᱮ ᱯᱟᱥᱮᱡ ᱩᱱᱠᱩ ᱦᱚᱸ 170ᱴᱤ ᱵᱟᱝ ᱫᱚ ᱛᱤᱱᱟᱹᱜ ᱠᱚ ᱤᱝᱨᱮᱡᱽ ᱩᱱᱠᱩ ᱥᱚᱭᱱᱤᱠ ᱠᱚ ᱜᱚᱡ ᱦᱚᱪᱚᱭᱮᱱᱟ᱾ ᱥᱟᱶ ᱥᱟᱶᱛᱮ ᱢᱤᱫᱴᱮᱱ ᱮᱱᱛᱮ ᱥᱟᱦᱮᱵᱮ ᱛᱟᱦᱮᱸ ᱠᱟᱱᱟ, ᱩᱱᱤ ᱦᱚᱸ ᱜᱚᱡ ᱮᱱᱟ᱾ ᱟᱨ ᱱᱩᱠᱩ ᱯᱨᱟᱭ ᱚᱱᱠᱟ 300, 350 ᱜᱟᱱ ᱠᱚ ᱜᱚᱡ ᱮᱱᱟ᱾ ᱟᱫᱚ ᱩᱱᱠᱩ ᱡᱚᱠᱷᱚᱱ ᱥᱟᱦᱮᱵ ᱠᱚ ᱜᱚᱡ ᱮᱱᱟ, ᱟᱜ ᱥᱟᱨ ᱛᱮ ᱠᱚ ᱛᱩᱧ ᱜᱚᱡ ᱠᱮᱫ ᱠᱚᱣᱟ, ᱮᱱᱠᱷᱟᱱ ᱚᱸᱰᱮ ᱠᱷᱚᱡ ᱠᱚ ᱫᱟᱹᱲ ᱠᱮᱫᱟ᱾ ᱚᱸᱰᱮ ᱠᱷᱚᱡ ᱠᱚ ᱫᱟᱹᱲ ᱠᱮᱫᱟ, ᱫᱟᱹᱲ ᱠᱟᱛᱮ ᱮᱠᱟᱞ ᱥᱤᱫᱷᱟᱹ ᱵᱚᱦᱚᱨᱚᱢᱯᱩᱨ ᱠᱚ ᱦᱮᱡ ᱮᱱᱟ᱾ ᱟᱫᱚ ᱚᱱᱮ ᱚᱸᱰᱮ ᱫᱚ ᱩᱱᱠᱩ ᱦᱚᱸᱠᱚ ᱩᱱᱟᱹᱜ ᱜᱟᱱ ᱠᱚ ᱜᱚᱡ ᱮᱱᱟ, ᱩᱱᱠᱩ ᱦᱚᱸᱠᱚ ᱫᱟᱹᱫᱟᱹᱲᱤ ᱦᱩᱭᱮᱱ ᱛᱟᱠᱚᱣᱟ, ᱵᱟᱠᱚ, ᱚᱸᱰᱮ ᱠᱚ ᱥᱟᱯᱷᱟ ᱞᱮᱫ ᱠᱚᱣᱟ, ᱜᱚᱡ ᱩᱛᱟᱹᱨ ᱞᱮᱫ ᱠᱚᱣᱟ ᱠᱚ, ᱚᱱᱠᱟᱱᱟᱜ ᱫᱚ ᱵᱟᱝ᱾ ᱛᱚ ᱟᱫᱷᱟ ᱥᱩᱫᱷᱟᱹ ᱦᱚᱲ ᱠᱚ ᱜᱚᱡ ᱮᱱᱟ, ᱟᱨ ᱩᱱᱠᱩ ᱦᱚᱸ ᱯᱨᱟᱭ 350 ᱜᱟᱱ ᱯᱷᱳᱡᱤ ᱜᱟᱱ ᱠᱚ ᱛᱟᱦᱮᱸ ᱠᱟᱱᱟ, ᱚᱱᱠᱟ ᱞᱮᱠᱟ᱾ ᱛᱚ ᱩᱱᱠᱩ 100-150 ᱜᱟᱱ ᱠᱚ ᱜᱚᱡ ᱮᱱᱟ᱾ ᱩᱱᱠᱩ ᱜᱚᱡ ᱮᱱ ᱠᱷᱟᱡ ᱠᱚ ᱵᱚᱛᱚᱨ ᱮᱱᱟ ᱠᱚ, ᱩᱱᱠᱩ ᱦᱚᱸᱠᱚ ᱫᱟᱹᱲ ᱠᱮᱫᱟ᱾ ᱟᱫᱚ ᱚᱱᱟ ᱫᱚ ᱱᱤᱛ ᱦᱚᱸ ᱚᱱᱟ ᱨᱮᱱᱟᱜ ᱜᱚᱲ ᱫᱚ ᱦᱮᱱᱟᱜ ᱜᱮᱭᱟ᱾ ᱜᱟᱲ ᱚᱱᱟ ᱟᱞᱤ, ᱩᱱᱤ ᱩᱱ ᱚᱠᱛᱮ ᱩᱱᱤ ᱟᱞᱤ, ᱢᱚᱦᱚᱢᱢᱚᱫᱽ ᱟᱞᱤ ᱛᱟᱦᱮᱸ ᱠᱟᱱᱟ, ᱩᱱᱤ ᱚᱱᱟ ᱜᱟᱲ ᱫᱚᱭ ᱵᱮᱱᱟᱣ ᱞᱮᱫᱟ᱾ ᱟᱫᱚ ᱮᱱᱮ ᱚᱸᱰᱮᱱᱟᱜ ᱫᱚ ᱚᱱᱮ ᱚᱱᱠᱟ ᱜᱮ, ᱚᱸᱰᱮ ᱠᱷᱚᱱ ᱜᱮ᱾ ᱚᱸᱰᱮ ᱠᱷᱚᱱ ᱟᱨᱦᱚᱸ ᱵᱟᱰᱟᱭ ᱧᱟᱢᱚᱜ ᱠᱟᱱᱟ, ᱨᱟᱡᱽᱱᱚᱜᱚᱨ ᱡᱟᱦᱟᱸ ᱨᱟᱡᱟᱭ ᱛᱟᱦᱮᱸ ᱠᱟᱱ, ᱦᱮᱸ᱾ ᱚᱸᱰᱮ ᱟᱹᱰᱤ ᱟᱭᱢᱟ ᱦᱚᱲ ᱠᱚ ᱥᱟᱵ ᱤᱫᱤ ᱞᱮᱫ ᱠᱚᱣᱟ᱾ ᱚᱱᱟ ᱵᱷᱤᱛᱤᱨ ᱨᱮ ᱢᱤᱫᱴᱮᱱ ᱫᱚ ᱢᱚᱝᱞᱟ ᱧᱩᱛᱩᱢᱟᱱᱤᱡ ᱮ ᱵᱟᱰᱟᱭᱚᱜ ᱠᱟᱱᱟ᱾ ᱩᱱᱤ ᱢᱚᱝᱞᱟ ᱥᱟᱶ ᱥᱚᱸᱜᱮ ᱛᱮ ᱡᱟᱦᱟᱸᱭ ᱠᱚᱫᱚ ᱟᱹᱭᱩᱨ ᱠᱚᱠᱚ ᱛᱟᱦᱮᱸ ᱠᱟᱱᱟ, ᱩᱱᱠᱩ ᱠᱚ ᱯᱟᱹᱥᱤ ᱞᱮᱫ ᱠᱚᱣᱟ᱾ ᱱᱚᱣᱟ ᱛᱤᱱᱟᱹᱜ ᱜᱟᱱ ᱥᱟᱹᱨᱤᱭᱟ? ᱚᱸᱰᱮ ᱫᱚ ᱟᱫᱚ ᱮᱱᱛᱮᱫ ᱡᱟᱦᱟᱸᱭ ᱱᱚᱣᱟ ᱠᱚᱠᱚ ᱮᱱᱛᱮᱫ ᱠᱚ ᱯᱟᱥᱱᱟᱣ ᱟᱠᱟᱫ, ᱠᱚ ᱚᱞ ᱟᱠᱟᱫ, ᱚᱱᱟ ᱞᱮᱠᱟᱛᱮ ᱩᱱᱠᱩ ᱠᱚ ᱚᱸᱰᱮ ᱠᱷᱚᱱ ᱠᱚ ᱫᱟᱹᱲ ᱠᱮᱫ ᱠᱷᱟᱱ, ᱚᱸᱰᱮ ᱫᱚ ᱮᱱᱛᱮᱫ ᱪᱤᱠᱟᱹ ᱛᱮᱠᱚ ᱤᱫᱤ ᱠᱟᱛᱮᱫ ᱠᱚ ᱯᱟᱹᱥᱤ ᱠᱚᱣᱟ, ᱚᱠᱚᱭ ᱯᱟᱹᱥᱤ ᱠᱚᱣᱟ? ᱟᱫᱚ ᱚᱱᱠᱟᱱᱟᱜ ᱫᱚ ᱵᱟᱝ ᱠᱟᱱᱟ, ᱟᱭᱢᱟ ᱨᱚᱠᱚᱢ ᱠᱟᱹᱦᱱᱤ ᱠᱟᱱᱟ᱾ ᱵᱟᱠᱷᱟᱡ ᱫᱚ ᱩᱱᱠᱩ ᱫᱚᱠᱚ ᱫᱟᱹᱲ ᱠᱮᱫᱟ, ᱩᱱᱠᱩ ᱤᱝᱨᱮᱡᱽ ᱯᱷᱳᱡᱤ ᱫᱚᱠᱚ ᱚᱸᱰᱮ ᱠᱷᱚᱡ ᱠᱚ ᱫᱟᱹᱲ ᱠᱮᱫᱟ᱾ ᱫᱟᱹᱲ ᱠᱮᱫᱟ ᱠᱚ, ᱟᱫᱚ ᱚᱠᱚᱭ ᱥᱟᱵ ᱤᱫᱤ ᱠᱚᱣᱟ, ᱚᱠᱚᱭ ᱤᱫᱤ ᱠᱚᱣᱟ? ᱱᱩᱠᱩ ᱦᱚᱸᱠᱚ ᱚᱸᱰᱮ ᱠᱷᱚᱡ ᱠᱚ ᱥᱚᱨᱟᱣ ᱮᱱᱟ, ᱟᱯᱟᱱ ᱟᱹᱯᱤᱱ ᱱᱟᱠᱚ᱾ ᱟᱫᱚ ᱚᱱᱟ ᱫᱚ ᱤᱧᱟᱹᱜ ᱤᱭᱟᱹ ᱨᱮᱫᱚ ᱵᱟᱰᱟᱭ ᱠᱷᱟᱡ ᱫᱚ ᱵᱟᱹᱧ ᱟᱸᱡᱚᱢ ᱵᱟᱲᱟ ᱟᱠᱟᱫᱟ᱾ ᱛᱚᱵᱮ ᱠᱚ ᱨᱚᱲᱟ ᱚᱸᱰᱮ ᱠᱚ ᱯᱟᱹᱥᱤ ᱞᱮᱫ ᱠᱚᱣᱟ᱾ ᱚᱱᱟ ᱜᱟᱵ ᱫᱟᱨᱮ ᱠᱟᱱᱟ, ᱜᱟᱹᱵᱩᱨ ᱫᱟᱨᱮ, ᱜᱟᱵ ᱫᱟᱨᱮ ᱱᱤᱛ ᱦᱚᱸ ᱦᱮᱱᱟᱜ ᱜᱮᱭᱟ᱾ ᱨᱚᱲ ᱠᱚ ᱱᱚᱰᱮ ᱠᱚ ᱩᱱ ᱡᱚᱠᱷᱚᱡ ᱠᱚ ᱯᱟᱹᱥᱤ ᱞᱮᱫ ᱠᱚᱣᱟ, ᱢᱮᱱᱠᱷᱟᱱ ᱚᱠᱚᱭ ᱤᱫᱤ ᱠᱮᱫ ᱠᱚᱣᱟ ᱚᱱᱟ ᱨᱮᱭᱟᱜ ᱤᱭᱟᱹ ᱜᱮᱛᱚ ᱥᱟᱹᱵᱩᱛ ᱫᱚ ᱵᱟᱝ ᱧᱟᱢᱚᱜ ᱠᱟᱱᱟ᱾ ᱡᱮ ᱱᱩᱠᱩ ᱢᱟᱠᱚ ᱫᱟᱹᱲ ᱠᱮᱫ, ᱵᱚᱦᱚᱨᱚᱢᱯᱩᱨ ᱠᱷᱚᱡ ᱠᱚ ᱦᱮᱡ ᱞᱮᱱᱟ, ᱵᱚᱦᱚᱨᱚᱢᱯᱩᱨ ᱠᱚ ᱫᱟᱹᱲ ᱠᱮᱫᱟ ᱯᱷੌᱡᱤ, ᱤᱝᱨᱮᱡᱤ ᱯᱷੌᱡᱤ᱾ ᱱᱚᱣᱟ ᱫᱚ ᱵᱟᱰᱟᱭ ᱟᱠᱟᱱᱟ ᱡᱮ ᱠᱤᱪᱷᱩ ᱦᱚᱲ ᱫᱚᱠᱚ ᱯᱟᱹᱥᱤ ᱟᱠᱟᱫ ᱠᱚᱣᱟ ᱚᱸᱰᱮ᱾ ᱦᱮᱸ, ᱱᱤᱭᱟᱹ ᱵᱟᱰᱟᱭ ᱟᱠᱟᱱᱟ ᱡᱮ ᱛᱤᱱᱟᱹᱜ ᱜᱟᱱ ᱪᱚᱠᱚ ᱯᱟᱹᱥᱤ ᱟᱠᱟᱫ ᱠᱚᱣᱟ, ᱚᱱᱠᱟ ᱟᱸᱡᱚᱢᱚᱜᱼᱟ᱾ ᱢᱮᱱᱠᱷᱟᱱ ᱪᱮᱫ ᱞᱮᱠᱟ ᱛᱮᱠᱚ ᱯᱟᱹᱥᱤ ᱠᱮᱫ ᱠᱚᱣᱟ, ᱚᱱᱟ ᱫᱚ ᱵᱟᱹᱧ ᱟᱱᱫᱟᱡᱽ ᱫᱟᱲᱮᱭᱟᱜ ᱠᱟᱱᱟ᱾ ᱟᱨ ᱮᱱᱛᱮᱫ ᱱᱤᱭᱟᱹᱧ ᱟᱸᱡᱚᱢ ᱟᱠᱟᱫ ᱠᱚ ᱯᱟᱹᱥᱤ ᱞᱮᱫ ᱠᱚᱣᱟ, ᱱᱚᱰᱮ ᱠᱚ ᱠᱤᱪᱷᱩ ᱠᱚ ᱯᱟᱹᱥᱤ ᱞᱮᱫ ᱠᱚᱣᱟ, ᱮᱱᱮ ᱤᱱᱟᱹᱜᱮ᱾ ᱚᱱᱟ ᱫᱚᱠᱠᱷᱤᱱ ᱱᱟᱠᱷᱟ, ᱚᱱᱟ ᱨᱟᱡᱽᱵᱟᱲᱤ ᱫᱚᱠᱠᱷᱤᱱ ᱱᱟᱠᱷᱟ, ᱚᱸᱰᱮ ᱦᱚᱸ ᱤᱭᱟᱹ ᱠᱟᱱ ᱨᱟᱡᱽᱵᱟᱲᱤ ᱜᱮ ᱛᱟᱦᱮᱸ ᱠᱟᱱᱟ, ᱱᱤᱛᱚᱜ ᱫᱚ ᱫᱷᱚᱝᱥᱚᱭᱮᱱᱟ᱾ ᱚᱱᱟ ᱜᱟᱵ ᱫᱟᱨᱮ ᱨᱮᱜᱮ ᱠᱚ ᱟᱠᱟ ᱞᱮᱫ ᱠᱚᱣᱟ ᱵᱟᱝᱢᱟ᱾ ᱱᱤᱭᱟᱹ ᱟᱸᱡᱚᱢ ᱫᱚ ᱟᱸᱡᱚᱢᱚᱜ ᱜᱮᱭᱟ᱾ ᱠᱟᱞᱤᱯᱚᱫᱚ ᱢᱩᱨᱢᱩ ᱴᱷᱮᱱ ᱠᱷᱚᱱ ᱟᱵᱚ ᱵᱚᱱ ᱟᱸᱡᱚᱢ ᱠᱮᱫᱟ ᱟᱭᱟᱜ ᱵᱟᱰᱟᱭ ᱟᱨ ᱥᱮ ᱡᱟᱦᱟᱸ ᱞᱮᱠᱟᱭ ᱟᱸᱡᱚᱢ ᱟᱠᱟᱫᱟ, ᱴᱷᱤᱠ ᱚᱱᱠᱟ ᱜᱮ ᱞᱟᱹᱭ ᱟᱸᱡᱚᱢᱟᱜ ᱵᱚᱱᱟ᱾ ᱱᱚᱸᱰᱮᱱᱟᱜ ᱱᱟᱜᱟᱢ ᱟᱨᱦᱚᱸ ᱡᱟᱦᱟᱸᱭ ᱠᱚ ᱵᱟᱰᱟᱭᱟ, ᱚᱱᱠᱟᱱ ᱠᱚ ᱛᱚᱞᱟᱥ ᱪᱟᱞᱟᱜ ᱦᱩᱭᱩᱜ ᱠᱟᱱᱟ, ᱚᱱᱠᱟᱱ ᱠᱚᱵᱚᱱ ᱛᱚᱞᱟᱥ ᱧᱟᱢ ᱠᱚᱣᱟ ᱟᱨ ᱩᱱᱠᱩ ᱴᱷᱮᱱ ᱠᱷᱚᱱ ᱦᱚᱸ ᱟᱵᱚ ᱵᱚᱱ ᱵᱟᱰᱟᱭ ᱞᱟᱹᱜᱤᱫ ᱵᱚᱱ ᱠᱩᱨᱩᱢᱩᱴᱩᱭᱟ ᱱᱚᱸᱰᱮᱱᱟᱜ ᱱᱟᱜᱟᱢ ᱩᱱᱠᱩ ᱴᱷᱮᱱ ᱚᱠᱟ ᱞᱮᱠᱟ ᱢᱮᱱᱟᱜᱼᱟ ᱥᱮ ᱚᱠᱟ ᱞᱮᱠᱟ ᱠᱚ ᱵᱟᱰᱟᱭᱟ᱾ ᱦᱤᱡᱩᱜ ᱞᱟᱦᱟᱨᱮ ᱛᱟᱺᱜᱤ ᱢᱟᱵᱚᱱ᱾ ᱟᱨ ᱱᱤᱛ ᱦᱟᱹᱵᱤᱡ ᱛᱮ ᱡᱟᱦᱟᱸᱭ ᱠᱚ ᱦᱮᱲᱮᱢ ᱟᱲᱟᱝ ᱯᱷᱮᱥᱵᱩᱠ ᱯᱮᱡᱽ ᱞᱟᱭᱤᱠ ᱠᱟᱫᱟ ᱟᱨ ᱵᱟᱵᱚᱱ ᱯᱷᱚᱞᱳ ᱟᱠᱟᱫᱟ, ᱛᱟᱦᱚᱞᱮ ᱠᱷᱟᱱ ᱞᱟᱭᱤᱠ ᱟᱨ ᱵᱚᱱ ᱯᱷᱚᱞᱳᱭ ᱢᱟ᱾ ᱮᱸᱰᱮᱠᱷᱟᱱ ᱥᱟᱱᱟᱢ ᱠᱷᱚᱱ ᱢᱟᱲᱟᱝ ᱨᱮ ᱟᱢ ᱴᱷᱮᱱ ᱟᱯᱞᱳᱰ ᱥᱟᱶ ᱥᱚᱸᱜᱮ ᱛᱮ ᱱᱟᱜᱟᱢ ᱨᱮᱭᱟᱜ ᱵᱟᱰᱟᱭᱟᱜ ᱪᱟᱞᱟᱜᱼᱟ᱾ ᱢᱟ ᱮᱸᱰᱮᱠᱷᱟᱱ ᱡᱚᱦᱟᱨ᱾